ᱡᱟᱦᱟᱸᱭ ᱵᱚ ᱨᱮᱡ ᱦᱚᱪᱚ ᱟᱠᱟᱱᱟ ᱱᱚᱣᱟ ᱡᱷᱟᱲᱠᱷᱚᱸᱰ, ᱱᱚᱣᱟ ᱟᱨᱚ ᱵᱚ ᱨᱮᱡ ᱨᱩᱣᱟᱹᱲ ᱠᱚᱣᱟ᱾ ᱱᱚᱣᱟ ᱡᱷᱟᱲᱠᱷᱚᱸᱰ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ᱾ ᱛᱚ ᱥᱟᱞᱠᱷᱟᱱ ᱢᱩᱨᱢᱩ ᱵᱟᱵᱚ ᱜᱚᱲᱚᱣᱟᱭᱟ, ᱤᱱᱟᱹᱠᱷᱟᱱ ᱵᱚ ᱪᱟᱵᱟᱜᱼᱟ᱾ CNT RSPT act, ᱚᱱᱟ ᱥᱟᱞᱠᱷᱟᱱ ᱢᱩᱨᱢᱩ ᱜᱮ ᱵᱟᱧᱪᱟᱣ ᱠᱮᱜᱼᱟ᱾ ᱠᱳᱨᱴ ᱦᱟᱹᱵᱤᱡ ᱥᱚᱨᱠᱟᱨᱮ ᱤᱫᱤ ᱠᱮᱫᱮᱭᱟ, ᱡᱷᱟᱲᱠᱷᱚᱸᱰ ᱥᱚᱨᱠᱟᱨ, ᱟᱨ ᱮ ᱯᱟᱹᱰᱩ ᱠᱮᱫᱮᱭᱟ᱾ ᱠᱳᱨᱴ ᱨᱮ ᱞᱟᱹᱲᱦᱟᱹᱭ ᱠᱟᱛᱮ ᱥᱩᱯᱨᱤᱢ ᱠᱳᱨᱴ ᱨᱮ ᱚᱱᱟᱭ ᱫᱟᱲᱮ ᱠᱮᱜᱼᱟ᱾ ᱟᱨ ᱛᱮᱦᱮᱧ ᱯᱚᱧᱪᱟᱭᱮᱛ ᱪᱩᱱᱟᱹᱣ ᱦᱩᱭᱩᱜ ᱠᱟᱱᱟ᱾ ᱵᱮᱥ ᱛᱮ ᱩᱭᱦᱟᱹᱨ ᱯᱮ, ᱵᱤᱪᱟᱹᱨ ᱯᱮ᱾ ᱱᱚᱰᱮ ᱟᱵᱚ ᱵᱚ ᱟᱹᱥᱩᱞᱚᱜᱼᱟ, ᱢᱮᱱᱠᱷᱟᱱ ᱵᱤᱪᱟᱹᱨ ᱟᱢ ᱴᱷᱤᱠ ᱛᱮ ᱵᱩᱡᱷᱟᱹᱣ ᱫᱚᱨᱠᱟᱨ᱾ ᱢᱤᱫᱴᱤᱡ ᱠᱚᱢ ᱥᱮ ᱠᱚᱢ ᱟᱵᱚ ᱛᱟᱞᱟᱨᱮ ᱥᱟᱞᱠᱷᱟᱱ ᱢᱩᱨᱢᱩ ᱞᱮᱠᱟᱱ ᱞᱤᱰᱟᱨ ᱢᱮᱱᱟᱭᱟ, ᱡᱟᱦᱟᱸ ᱛᱤᱸᱜᱩ ᱠᱮᱴᱮᱡ ᱠᱟᱛᱮ ᱵᱩᱫᱷᱤ ᱛᱮ, ᱵᱤᱪᱟᱹᱨ ᱛᱮ, ᱟᱨ ᱟᱡ ᱠᱷᱩᱫ ᱱᱚᱣᱟ ᱦᱚᱨ ᱨᱮ ᱛᱟᱲᱟᱢ ᱟᱠᱟᱜᱼᱟ᱾ ᱟᱨ ᱟᱵᱚ ᱦᱚᱸ ᱢᱮᱛᱟ ᱵᱚ ᱠᱟᱱᱟ, ᱫᱮᱞᱟ ᱢᱟᱹᱞᱤᱠ ᱵᱚ ᱵᱮᱱᱟᱜᱼᱟ᱾ ᱡᱟᱦᱟᱸᱭ ᱵᱚ ᱨᱮᱡ ᱦᱚᱪᱚ ᱟᱠᱟᱱᱟ ᱱᱚᱣᱟ ᱡᱷᱟᱲᱠᱷᱚᱸᱰ, ᱱᱚᱣᱟ ᱟᱨᱚ ᱵᱚ ᱨᱮᱡ ᱨᱩᱣᱟᱹᱲ ᱠᱚᱣᱟ᱾ ᱱᱚᱣᱟ ᱡᱷᱟᱲᱠᱷᱚᱸᱰ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ᱾ ᱱᱚᱣᱟ ᱜᱟᱲ ᱵᱚ ᱨᱮᱡ ᱨᱩᱣᱟᱹᱲ ᱞᱮᱠᱚ ᱠᱷᱟᱱ ᱜᱮ ᱵᱟᱫ ᱵᱟᱹᱠᱤ ᱫᱤᱥᱚᱢ ᱨᱮᱱ ᱟᱹᱫᱤᱵᱟᱹᱥᱤ ᱫᱚᱵᱚ ᱡᱤᱛᱠᱟᱹᱨ ᱠᱚᱣᱟ᱾ ᱛᱚ ᱥᱟᱞᱠᱷᱟᱱ ᱢᱩᱨᱢᱩ ᱵᱟᱵᱚ ᱜᱚᱲᱚᱣᱟᱭᱟ, ᱤᱱᱟᱹᱠᱷᱟᱱ ᱵᱚ ᱪᱟᱵᱟᱜᱼᱟ᱾ ᱱᱚᱣᱟ ᱟᱯᱮ ᱵᱮᱥ ᱛᱮ ᱩᱭᱦᱟᱹᱨ ᱴᱷᱤᱠ ᱠᱟᱜ ᱯᱮ᱾ ᱵᱟᱫ ᱵᱟᱹᱠᱤ ᱥᱟᱞᱠᱷᱟᱱ ᱢᱩᱨᱢᱩ ᱵᱟᱫ ᱠᱟᱛᱮ ᱫᱚ ᱡᱟᱦᱟᱸ ᱛᱤᱱᱟᱹᱜ ᱱᱮᱛᱟ ᱢᱮᱱᱟᱜ ᱠᱚᱣᱟ, ᱮᱠᱫᱚᱢ ᱯᱨᱚᱢᱟᱱ ᱢᱮᱱᱟᱜᱼᱟ, ᱜᱩᱝᱜᱟᱹ ᱜᱩᱝᱜᱲᱤ ᱞᱮᱠᱟ ᱠᱚ ᱛᱷᱤᱨ ᱟᱠᱟᱱᱟ ᱟᱨ ᱩᱞᱴᱟᱹ ᱠᱚ ᱠᱟᱹᱢᱤ ᱠᱟᱱᱟ, ᱟᱵᱚ ᱟᱹᱠᱷᱨᱤᱧ ᱨᱮᱠᱚ ᱫᱷᱩᱨᱟᱹᱣ ᱟᱠᱟᱱᱟ᱾ ᱱᱚᱣᱟ ᱯᱨᱚᱢᱟᱱ ᱢᱮᱱᱟᱜᱼᱟ᱾ ᱛᱚ ᱚᱱᱟ ᱢᱮᱱᱛᱮ ᱢᱟ ᱵᱩᱡᱷᱟᱹᱣ ᱯᱮ, ᱥᱩᱡᱷᱟᱹᱣ ᱯᱮ, ᱟᱯᱮ ᱛᱟᱞᱟᱨᱮ ᱥᱤᱫᱩ ᱢᱩᱨᱢᱩ, ᱵᱤᱨᱥᱟ ᱢᱩᱱᱰᱟᱹ ᱞᱮᱠᱟᱱ ᱱᱮᱛᱟ ᱛᱮᱦᱮᱧ ᱮ ᱦᱮᱡ ᱟᱠᱟᱱᱟ, ᱛᱮᱦᱮᱧ ᱢᱮᱱᱟᱭᱟ, ᱟᱹᱠᱤᱱ ᱵᱚ ᱜᱚᱲᱚ ᱟᱹᱠᱤᱱᱟ ᱟᱨ ᱟᱵᱚ ᱵᱚ ᱡᱤᱛᱠᱟᱹᱨᱚᱜᱼᱟ᱾ ᱠᱮᱣᱟᱞ ᱟᱯᱮ ᱢᱚᱱᱮ ᱠᱮᱴᱮᱡ ᱛᱮ ᱦᱩᱭᱩᱜᱼᱟ᱾ ᱟᱨ ᱛᱮᱦᱮᱧ ᱫᱚ ᱯᱷᱳᱱ ᱨᱮᱭᱟᱜ ᱡᱩᱜᱽ ᱠᱟᱱᱟ, ᱛᱮᱦᱮᱧ ᱫᱚ ᱣᱟᱴᱥᱮᱯ, ᱯᱷᱮᱥᱵᱩᱠ ᱨᱮᱭᱟᱜ ᱡᱩᱜᱽ ᱠᱟᱱᱟ᱾ ᱪᱮᱫ ᱵᱟᱯᱮ ᱵᱩᱡᱷᱟᱹᱣ ᱫᱟᱲᱮᱭᱟᱜ ᱠᱟᱱᱟ? ᱟᱯᱮ ᱠᱩᱞᱤ ᱠᱩᱠᱞᱤ ᱫᱚᱦᱚᱭ ᱯᱮ, ᱥᱚᱢᱯᱚᱨᱠ ᱫᱚᱦᱚᱭ ᱯᱮ᱾ ᱛᱮᱦᱮᱧ ᱵᱤᱫᱮᱥ ᱥᱟᱞᱟᱜ ᱦᱚᱸᱢ ᱥᱚᱢᱯᱚᱨᱠ ᱫᱟᱲᱮᱭᱟᱜᱼᱟ᱾ ᱤᱱᱟᱹ ᱠᱷᱟᱱ ᱟᱵᱚ ᱡᱷᱟᱲᱠᱷᱚᱸᱰ ᱨᱮ ᱢᱮᱱᱟᱜ ᱵᱚᱣᱟ, ᱵᱷᱟᱨᱚᱛ ᱨᱮ ᱢᱮᱱᱟᱜ ᱵᱚᱣᱟ, ᱫᱤᱱᱟᱹᱢ ᱵᱚ ᱜᱟᱞᱢᱟᱨᱟᱣ ᱫᱟᱲᱮᱭᱟᱜᱼᱟ, ᱫᱤᱱᱟᱹᱢ ᱵᱚ ᱡᱩᱲᱟᱹᱣ ᱫᱟᱲᱮᱭᱟᱜᱼᱟ᱾ ᱛᱚ ᱢᱟ ᱥᱟᱞᱠᱷᱟᱱ ᱢᱩᱨᱢᱩ ᱵᱚ ᱜᱚᱲᱚᱣᱟᱭᱟ, ᱵᱷᱟᱥᱟᱭ ᱵᱟᱧᱪᱟᱣ ᱟᱠᱟᱫ᱾ ᱱᱚᱜᱼᱚᱭ ᱡᱮ ᱥᱟᱱᱛᱟᱞᱤ ᱯᱟᱹᱨᱥᱤ, ᱥᱟᱱᱛᱟᱞᱤ ᱯᱟᱹᱨᱥᱤ 2003 ᱥᱚᱨᱠᱟᱨ ᱨᱮ ᱢᱟᱱᱚᱛ ᱠᱮᱜᱼᱟ ᱵᱷᱟᱨᱚᱛ ᱥᱚᱨᱠᱟᱨ, ᱢᱟᱱᱮ ᱟᱵᱚᱣᱟᱜ ᱵᱷᱟᱥᱟ ᱥᱠᱩᱞ ᱠᱚᱞᱮᱡᱽ ᱨᱮ ᱯᱟᱲᱦᱟᱜᱼᱟ, ᱦᱟᱥᱟ ᱨᱮᱵᱮᱫ ᱠᱟᱹᱱᱩᱱ ᱠᱚ ᱵᱮᱱᱟᱣ ᱞᱮᱜᱼᱟ, ᱱᱚᱣᱟ CNT ᱟᱨ SPT act. ᱚᱱᱟ ᱥᱟᱞᱠᱷᱟᱱ ᱢᱩᱨᱢᱩ ᱜᱮ ᱵᱟᱧᱪᱟᱣ ᱠᱮᱜᱼᱟ, ᱠᱳᱨᱴ ᱦᱟᱹᱵᱤᱡ ᱥᱚᱨᱠᱟᱨᱮ ᱤᱫᱤ ᱠᱮᱫᱮᱭᱟ, ᱡᱷᱟᱲᱠᱷᱚᱸᱰ ᱥᱚᱨᱠᱟᱨ, ᱟᱨ ᱮ ᱯᱟᱹᱰᱩ ᱠᱮᱫᱮᱭᱟ, ᱟᱨ ᱚᱱᱟ ᱮ ᱨᱩᱠᱷᱟᱹ ᱨᱩᱲᱤᱭᱟᱹ ᱠᱮᱜᱼᱟ᱾ ᱟᱨ ᱯᱚᱧᱪᱟᱭᱮᱛ ᱪᱩᱱᱟᱣ ᱵᱟᱝ ᱦᱩᱭᱩᱜ ᱠᱟᱱ ᱛᱟᱦᱮᱸᱱ, ᱚᱱᱟ ᱠᱳᱨᱴ ᱨᱮ ᱞᱟᱹᱲᱦᱟᱹᱭ ᱠᱟᱛᱮ ᱥᱩᱯᱨᱤᱢ ᱠᱳᱨᱴ ᱨᱮ ᱚᱱᱟᱭ ᱫᱟᱲᱮ ᱠᱮᱜᱼᱟ, ᱟᱨ ᱛᱮᱦᱮᱧ ᱯᱚᱧᱪᱟᱭᱮᱛ ᱪᱩᱱᱟᱣ ᱦᱩᱭᱩᱜ ᱠᱟᱱᱟ᱾ ᱛᱚ ᱟᱹᱰᱤ ᱟᱭᱢᱟ ᱠᱟᱹᱢᱤ ᱠᱟᱹᱢᱤ ᱟᱠᱟᱫᱼᱟ ᱥᱟᱞᱠᱷᱟᱱ ᱢᱩᱨᱢᱩ, ᱠᱟᱹᱢᱤ ᱠᱟᱛᱮ ᱫᱤᱠᱷᱟᱣ ᱟᱠᱟᱫᱼᱟ, ᱱᱤᱛᱚᱜ ᱠᱟᱹᱢᱤ ᱨᱮᱜᱮ ᱢᱮᱱᱟᱭᱟ ᱟᱵᱚ ᱟᱹᱫᱤᱵᱟᱹᱥᱤ ᱞᱟᱹᱜᱤᱫ᱾ ᱛᱚ ᱢᱟ ᱥᱟᱱᱟᱢ ᱦᱚᱲ ᱛᱮᱵᱚ ᱜᱚᱲᱚᱣᱟᱭ ᱢᱟ ᱟᱨ ᱟᱵᱚ ᱟᱹᱫᱤᱵᱟᱹᱥᱤ ᱡᱤᱛᱠᱟᱹᱨ ᱨᱮᱭᱟᱜ ᱠᱟᱹᱢᱤ ᱵᱚ ᱠᱟᱹᱢᱤᱭᱟ᱾ ᱟᱨ ᱠᱚᱠᱚᱭ ᱞᱮᱠᱟ ᱱᱚᱜᱼᱚᱭ ᱡᱮ ᱵᱚ ᱥᱟᱡᱟᱣ ᱟᱠᱟᱱᱟ, ᱢᱤᱫ ᱫᱤᱱ ᱢᱟᱹᱞᱤᱠ ᱞᱮᱠᱟ ᱵᱚ ᱛᱤᱸᱜᱩ ᱢᱟ᱾ ᱛᱚ ᱱᱚᱣᱟ ᱠᱚᱜᱮ ᱢᱮᱱ ᱠᱟᱛᱮ ᱢᱟ ᱥᱟᱱᱟᱢ ᱠᱚ ᱡᱚᱦᱟᱨ᱾